ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱚᱯᱷᱤᱥᱤᱭᱟᱞ ᱤᱭᱩᱴᱤᱭᱩᱵ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱟᱛᱟᱝ ᱫᱟᱨᱟᱢ ᱛᱟᱦᱮᱱ ᱠᱟᱱᱟ᱾ ᱢᱟᱨᱟᱝ ᱠᱚᱫᱚ ᱤᱧᱟᱹᱜ ᱥᱤᱵᱤᱞ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱥᱩᱢᱤ ᱪᱟᱞ ᱟᱵᱚᱱ ᱠᱟᱱᱟ᱾ ᱢᱟ ᱛᱮᱦᱮᱧ ᱟᱨ ᱢᱤᱫ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱥᱮᱴᱮᱨ ᱟᱠᱟᱱ ᱛᱟᱵᱚᱱᱟ᱾ ᱚᱱᱟ ᱫᱚ ᱪᱤᱨᱜᱟᱹᱞ ᱟᱲᱟᱝ ᱜᱮ ᱟᱭᱳ ᱵᱟᱨᱮ ᱛᱮᱜᱮᱧ ᱛᱷᱩᱛᱤ ᱟᱵᱚᱱ ᱠᱟᱱᱟ᱾ ᱢᱟ ᱮᱱᱠᱷᱟᱱ ᱢᱩᱪᱟᱹᱫ ᱦᱟᱹᱵᱤᱡ ᱟᱸᱡᱚᱢ ᱥᱟᱸᱜᱮ ᱠᱟᱛᱟᱵᱚᱱ ᱯᱮ᱾ ᱟᱭᱳ, ᱥᱟᱥᱛᱚᱨ ᱨᱮᱠᱚ ᱢᱮᱱ ᱦᱚᱴᱚ ᱟᱠᱟᱫᱟ, ᱟᱭᱳ ᱵᱟᱵᱟ ᱥᱮᱵᱟ ᱜᱮ ᱢᱟᱨᱟᱝ ᱫᱷᱚᱨᱚᱢ ᱠᱟᱹᱢᱤ ᱠᱟᱱᱟ᱾ ᱡᱟᱦᱟᱸᱭ ᱟᱭᱳ ᱟᱢᱮ ᱡᱟᱱᱟᱢ ᱟᱠᱟᱫ ᱢᱮᱭᱟ, ᱩᱱᱤ ᱡᱩᱫᱤᱢ ᱟᱹᱲᱤᱥᱟᱭᱟ, ᱩᱱᱤ ᱴᱷᱮᱱ ᱠᱷᱚᱱ ᱫᱚ ᱟᱢᱟᱜ ᱟᱥᱤᱨᱵᱟᱫᱽ ᱦᱚᱸ ᱥᱟᱺᱜᱤᱧ ᱥᱟᱦᱟᱜᱼᱟ᱾ ᱟᱭᱳ ᱫᱚ ᱛᱤᱥ ᱦᱚᱸ ᱟᱞᱚᱢ ᱢᱮᱛᱟᱭᱟ ᱡᱮ ᱟᱢ ᱫᱚ ᱤᱧ ᱞᱟᱹᱜᱤᱫ ᱛᱮ ᱪᱮᱫ ᱦᱚᱸ ᱵᱟᱢ ᱪᱤᱠᱟᱹ ᱟᱠᱟᱣᱫᱤᱧᱟ᱾ ᱟᱭᱳ ᱫᱚ ᱛᱤᱥ ᱦᱚᱸ ᱟᱞᱚᱢ ᱢᱮᱛᱟᱭᱟ ᱟᱢ ᱫᱚ ᱪᱮᱫ ᱦᱚᱸ ᱵᱟᱢ ᱵᱟᱰᱟᱭᱟ᱾ ᱟᱭᱳ ᱜᱮ ᱟᱢᱤᱡ ᱯᱟᱹᱦᱤᱞ ᱢᱟᱪᱮᱫ ᱫᱚᱭ ᱛᱟᱦᱮᱸ ᱠᱟᱱᱟ᱾ ᱩᱱᱤ ᱜᱮ ᱟᱢ ᱨᱚᱲ ᱥᱮᱬᱟ ᱦᱚᱪᱚ ᱟᱨ ᱛᱟᱲᱟᱢ ᱦᱚᱸᱭ ᱥᱮᱬᱟ ᱦᱚᱪᱚ ᱟᱠᱟᱫ ᱢᱮᱭᱟ᱾ ᱩᱱᱤ ᱫᱚ ᱵᱷᱩᱞ ᱠᱟᱛᱮ ᱦᱚᱸ ᱟᱞᱚᱢ ᱚᱱᱦᱮᱲᱟᱭᱮᱭᱟ᱾ ᱟᱭᱳ ᱫᱚ ᱛᱤᱥ ᱦᱚᱸ ᱟᱞᱚᱢ ᱢᱮᱛᱟᱭᱟ, ᱟᱢ ᱫᱚ ᱤᱧ ᱞᱟᱹᱜᱤᱫ ᱛᱮ ᱫᱚ ᱪᱮᱫ ᱦᱚᱸ ᱵᱟᱢ ᱪᱤᱠᱟᱹ ᱟᱠᱟᱫᱟ᱾ ᱪᱮᱫᱟᱜ ᱥᱮ ᱟᱭᱳ ᱫᱚ ᱟᱡᱟᱜ ᱡᱟᱹᱯᱤᱫ, ᱟᱨᱟᱢ, ᱥᱩᱠ ᱟᱨᱦᱚᱸ ᱟᱭᱢᱟ ᱞᱮᱠᱟᱱᱟᱜ ᱮ ᱮᱛᱚᱢ ᱦᱚᱴᱚ ᱟᱠᱟᱫ ᱛᱟᱭᱟ᱾ ᱟᱢ ᱫᱚ ᱡᱟᱦᱟᱸ ᱛᱤᱱ ᱢᱟᱨᱟᱝ ᱦᱚᱲ ᱜᱮᱢ ᱦᱩᱭ ᱦᱚᱪᱚᱣᱟᱱ ᱥᱮ, ᱟᱭᱳ ᱵᱟᱵᱟᱣᱟᱜ ᱨᱤᱱ ᱫᱚ ᱵᱟᱢ ᱦᱟᱞᱟ ᱫᱟᱲᱮᱭᱟᱜᱼᱟ᱾ ᱟᱨ ᱡᱟᱦᱟᱸ ᱛᱤᱱ ᱢᱟᱨᱟᱝ ᱜᱮᱢ ᱦᱩᱭ ᱦᱚᱪᱚᱣᱟᱱ ᱥᱮ, ᱟᱢ ᱫᱚ ᱦᱟᱲᱟᱢ ᱫᱩᱲᱩᱢ ᱠᱟᱛᱮ ᱨᱮᱦᱚᱸ ᱟᱭᱳ ᱴᱷᱮᱱ ᱫᱚ ᱟᱢ ᱫᱚ ᱜᱤᱫᱽᱨᱟᱹ ᱥᱚᱢᱟᱱ ᱜᱮ᱾ ᱟᱭᱳ ᱫᱚ ᱛᱤᱥ ᱦᱚᱸ ᱱᱚᱣᱟ ᱯᱮᱱᱮ ᱠᱟᱛᱷᱟ ᱞᱟᱹᱭ ᱠᱟᱛᱮ ᱠᱚᱥᱴᱚ ᱟᱞᱚᱢ ᱮᱢᱟᱭᱟ᱾ ᱟᱢ ᱫᱚᱭᱳ ᱟᱹᱰᱤ ᱵᱟᱹᱲᱛᱤᱢ ᱨᱚᱲ ᱜᱚᱫ ᱠᱟᱜᱼᱟ᱾ ᱱᱚᱝᱠᱟᱱ ᱠᱟᱛᱷᱟ ᱟᱭᱳᱣᱟᱜ ᱫᱚ ᱚᱠᱟ ᱚᱠᱛᱚ ᱫᱚ ᱟᱹᱲᱤᱥ ᱦᱚᱸ ᱵᱩᱡᱷᱟᱹᱣ ᱜᱚᱫᱚᱜ ᱜᱮᱭᱟ᱾ ᱢᱮᱱᱠᱷᱟᱱ ᱱᱚᱣᱟ ᱦᱚᱸ ᱩᱭᱦᱟᱹᱨ ᱫᱚᱦᱚ ᱠᱟᱜ ᱢᱮ, ᱱᱚᱣᱟ ᱠᱚ ᱠᱟᱛᱷᱟ ᱨᱮᱜᱮ ᱟᱭᱳᱣᱟᱜ ᱫᱩᱞᱟᱹᱲ ᱢᱮᱥᱟ ᱢᱮᱱᱟᱜ ᱟᱠᱟᱫᱟ᱾ ᱫᱚᱥᱟᱨ ᱫᱚ, ᱟᱢ ᱠᱷᱟᱹᱛᱤᱨ ᱛᱮᱜᱮ ᱤᱧᱟᱹᱜ ᱡᱤᱭᱚᱱ ᱫᱚ ᱱᱚᱝᱠᱟ ᱟᱠᱟᱱᱟ᱾ ᱨᱟᱹᱜᱤ ᱪᱟᱲᱛᱮ ᱱᱚᱝᱠᱟᱱ ᱢᱤᱫᱴᱟᱝ ᱠᱟᱛᱷᱟ ᱞᱟᱹᱭ ᱜᱮ ᱟᱭᱳᱣᱟᱜ ᱢᱚᱱᱮᱭ ᱨᱟᱹᱯᱩᱫ ᱫᱟᱲᱮᱭᱟᱜᱼᱟ᱾ ᱡᱟᱦᱟᱸᱭ ᱟᱡᱟᱜ ᱥᱟᱱᱟᱢᱟᱜ ᱥᱩᱠ ᱫᱩᱠ ᱫᱮᱭᱟ ᱠᱟᱛᱮ ᱟᱢᱮ ᱦᱟᱨᱟ ᱵᱩᱨᱩ ᱟᱠᱟᱫ ᱢᱮᱭᱟ, ᱩᱱᱤ ᱴᱷᱮᱱ ᱱᱚᱝᱠᱟᱱ ᱠᱟᱛᱷᱟ ᱨᱚᱲ ᱫᱚ ᱫᱷᱟᱹᱨᱛᱤ ᱨᱮᱱᱟᱜ ᱡᱷᱚᱛᱚ ᱠᱷᱚᱱ ᱢᱟᱨᱟᱝ ᱠᱚᱥᱴᱚ ᱟᱱᱟᱜ ᱠᱟᱱᱟ᱾ ᱟᱭᱳ, ᱤᱧᱟᱹᱜ ᱡᱤᱭᱚᱱ ᱨᱮᱫᱚ ᱟᱢ ᱫᱚ ᱫᱚᱠᱷᱚᱞ ᱵᱟᱹᱡᱤ ᱫᱚ ᱟᱞᱚᱢ ᱮᱢᱟ᱾ ᱟᱭᱳ ᱫᱚ ᱟᱢᱟᱜ ᱠᱟᱹᱢᱤ ᱨᱮᱫᱚ ᱫᱚᱠᱷᱚᱞ ᱵᱟᱹᱡᱤ ᱫᱚ ᱵᱟᱭ ᱥᱚᱫᱚᱨ ᱛᱟᱭᱟ᱾ ᱩᱱᱤ ᱫᱚ ᱟᱢᱟᱜ ᱵᱷᱟᱹᱞᱟᱹᱭ ᱜᱮ ᱠᱷᱚᱡᱚᱜᱼᱟᱭ᱾ ᱟᱡᱟᱜ ᱟᱧᱪᱟᱨ ᱦᱚᱵᱚᱨ ᱠᱟᱛᱮ, ᱜᱩᱜᱩ ᱠᱟᱛᱮ ᱟᱢᱮ ᱦᱟᱨᱟ ᱟᱠᱟᱫ ᱢᱮᱭᱟ, ᱩᱱᱤ ᱱᱚᱝᱠᱟᱱ ᱠᱟᱛᱷᱟᱢ ᱢᱮᱱ ᱫᱟᱲᱮᱭᱟᱭᱟ? ᱩᱭᱦᱟᱹᱨ ᱫᱚᱦᱚ ᱠᱟᱜ ᱢᱮ, ᱟᱭᱳ ᱫᱚ ᱥᱟᱱᱟᱢ ᱚᱠᱛᱚ ᱫᱚ ᱱᱟᱯᱟᱭ ᱵᱟᱭ ᱦᱩᱭ ᱫᱟᱲᱮᱭᱟᱜᱼᱟ, ᱛᱚᱵᱮ ᱟᱢ ᱪᱮᱛᱟᱱ ᱨᱮ ᱩᱱᱤᱭᱟᱜ ᱫᱩᱞᱟᱹᱲ ᱫᱚ ᱱᱤᱪᱷᱚᱨᱟ ᱜᱮᱭᱟ᱾ ᱚᱱᱟᱛᱮ ᱟᱭᱳ ᱥᱟᱞᱟᱜ ᱫᱚ ᱱᱚᱝᱠᱟᱱ ᱠᱟᱛᱷᱟ ᱨᱚᱲ ᱢᱮ, ᱡᱮᱢᱚᱱ ᱢᱤᱫ ᱫᱤᱱ ᱦᱤᱞᱳᱜ ᱟᱢᱟᱜ ᱟᱯᱥᱳᱥ ᱟᱞᱚ ᱦᱩᱭᱩᱜ ᱛᱟᱢ ᱢᱟ᱾ ᱟᱫᱚ ᱟᱭᱳ ᱤᱫᱤ ᱠᱟᱛᱮ ᱫᱚ ᱢᱤᱫ ᱵᱟᱨ ᱠᱟᱛᱷᱟ ᱠᱚ ᱟᱢ ᱦᱚᱸ ᱠᱚᱢᱮᱱᱴ ᱨᱮ ᱞᱟᱹᱭ ᱛᱟᱢ᱾ ᱢᱟ ᱮᱱᱠᱷᱟᱱ ᱱᱚᱣᱟ ᱦᱩᱰᱤᱧ ᱢᱟᱪᱷᱟ ᱟᱭᱳ ᱵᱟᱨᱮᱛᱮ ᱛᱷᱩᱛᱤ ᱠᱟᱛᱷᱟ ᱫᱚ ᱱᱚᱰᱮ ᱜᱤᱧ ᱢᱩᱪᱟᱹᱫ ᱦᱟᱛᱟᱲ ᱠᱮᱫᱟ᱾ ᱟᱨᱦᱚᱸ ᱦᱟᱸᱜ ᱱᱚᱝᱠᱟᱱ ᱱᱟᱯᱟᱭ ᱱᱟᱯᱟᱭ ᱵᱷᱤᱰᱤᱭᱳ ᱠᱚᱧ ᱟᱹᱜᱩ ᱥᱚᱫᱚᱨ ᱟᱵᱚᱱᱟ᱾ ᱢᱟ ᱮᱱᱠᱷᱟᱱ ᱛᱮᱦᱮᱧ ᱞᱮᱠᱟ ᱫᱚ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱮᱢ ᱠᱟᱛᱮ ᱱᱤᱭᱟᱹ ᱜᱷᱟᱹᱲᱤ ᱱᱚᱰᱮ ᱜᱤᱧ ᱢᱩᱪᱟᱹᱫ ᱠᱮᱫᱟ᱾ ᱟᱨ ᱱᱚᱣᱟ ᱠᱟᱛᱷᱟ ᱠᱚᱯᱮ ᱠᱩᱥᱤᱭᱟᱜ ᱠᱟᱱ ᱠᱷᱟᱱ ᱫᱚ ᱜᱟᱛᱮ ᱥᱮᱭᱟᱨ ᱠᱚᱴᱷᱮᱱ ᱥᱮᱭᱟᱨ ᱠᱟᱜ ᱯᱮ ᱟᱨ ᱪᱮᱱᱮᱞ ᱫᱚ ᱥᱟᱵᱥᱠᱨᱟᱭᱤᱵ ᱠᱟᱹᱛᱤᱧ ᱯᱮ᱾